No, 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 no. ᱮ ᱦᱮᱸ, ᱟᱢ ᱫᱚ ᱪᱮᱫᱟᱜ ᱮᱢ ᱫᱟᱹᱲ ᱠᱟᱜᱼᱟ? ᱦᱮᱸ? ᱪᱮᱫᱟᱜ ᱮᱢ ᱫᱟᱹᱲ ᱠᱟᱜᱼᱟ? ᱪᱮᱫᱟᱜ ᱤᱧ ᱫᱟᱹᱲ ᱠᱟᱜᱼᱟ? ᱦᱳᱭ᱾ ᱵᱟᱢ ᱵᱩᱡᱷᱟᱹᱣ ᱫᱟᱲᱮᱭᱟᱜ ᱠᱟᱱᱟ? ᱵᱟᱝᱟ᱾ ᱟᱢ ᱢᱟᱢ ᱵᱟᱲᱟᱭ ᱜᱮᱭᱟ, ᱤᱧ ᱢᱟ ᱠᱷᱟᱹᱞᱤ ᱵᱟᱹᱫᱽ ᱵᱟᱹᱭᱦᱟᱹᱲ ᱠᱚᱨᱮ ᱜᱮ ᱠᱷᱟᱹᱞᱤ ᱯᱟᱣᱟᱨ ᱴᱮᱞᱟᱨ ᱤᱧ ᱪᱟᱹᱞᱩᱭᱟ, ᱯᱷᱚᱠ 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 ᱯᱟᱣᱟᱨ ᱴᱮᱞᱟᱨ ᱤᱧ ᱫᱩᱧ ᱪᱟᱹᱞᱩᱭᱟ᱾ ᱦᱳᱭ, ᱦᱳᱭ, ᱦᱳᱭ᱾ ᱵᱟᱲᱟᱭ ᱜᱮᱭᱟᱢ ᱵᱮᱥ ᱴᱷᱤᱠ, ᱦᱮᱸ? ᱦᱳᱭ᱾ ᱢᱮᱱᱠᱷᱟᱱ ᱪᱮᱫ ᱮᱢ ᱞᱟᱹᱭᱟ, ᱮᱱᱮ ᱤᱱ ᱦᱤᱞᱳᱜᱟᱜ ᱜᱷᱚᱴᱚᱱᱟ᱾ ᱤᱱ ᱦᱤᱞᱳᱜᱟᱜ? ᱚᱱᱮ ᱟᱢ ᱵᱟᱵᱟᱭ ᱨᱟᱹᱜᱤᱭᱟᱫᱤᱧ ᱛᱟᱦᱮᱸᱫ᱾ ᱚᱦᱚ, ᱤᱱ ᱟᱢ ᱵᱟᱵᱟ ᱫᱚ ᱚᱸᱰᱮ ᱫᱚ ᱵᱟᱭ ᱦᱮᱡ ᱧᱟᱢ ᱠᱤᱫᱤᱧᱟ᱾ ᱚᱸᱰᱮ ᱤᱧ ᱵᱟᱵᱟ ᱢᱮᱱᱟᱭᱟ? ᱛᱚᱵᱮ ᱦᱮᱡ ᱧᱟᱢ ᱠᱤᱫᱤᱧᱟ, ᱤᱧᱤᱧ ᱞᱟᱹᱭᱟ ᱚᱫᱷᱟᱣ ᱠᱤᱫᱤᱧᱟᱭ ᱦᱟᱸᱜ ᱯᱟᱞᱮ᱾ ᱮᱠᱥᱮᱧ ᱫᱟᱹᱲ ᱠᱟᱜᱼᱟ, ᱫᱟᱹᱲ ᱠᱟᱜᱼᱟ, ᱱᱟᱛᱮ ᱨᱤᱧ ᱧᱮᱞ ᱧᱟᱢ ᱠᱮᱫ ᱢᱮᱭᱟ, ᱥᱤᱫᱷᱟᱹ ᱟᱢ ᱴᱷᱮᱱᱤᱧ ᱠᱷᱮᱧᱪᱟᱨ ᱥᱮᱴᱮᱨ ᱮᱱᱟ᱾ ᱮ ᱱᱟ, ᱟᱢ ᱤᱧ ᱵᱟᱵᱟ ᱧᱮᱞ ᱛᱮᱜᱮᱢ ᱫᱟᱹᱲ ᱠᱟᱜᱼᱟ? ᱟᱢ ᱵᱟᱵᱟ ᱧᱮᱞ ᱛᱮᱜᱮᱧ ᱫᱟᱹᱲ ᱠᱮᱜᱼᱟ, ᱤᱧ ᱟᱹᱰᱤ ᱨᱟᱹᱜᱤ ᱦᱟᱲᱟᱢ ᱫᱚ᱾ ᱦᱳᱭ, ᱨᱟᱹᱜᱤ ᱫᱚ ᱨᱟᱹᱜᱤ ᱜᱮᱭᱟ, ᱫᱚᱢᱮ ᱨᱟᱹᱜᱤᱭᱟ᱾ ᱟᱢ ᱫᱚ ᱱᱚᱰᱮ ᱪᱮᱫ ᱮᱢ ᱪᱤᱠᱟᱹᱭᱮᱫ ᱛᱮ? ᱪᱮᱫ ᱤᱧ ᱪᱤᱠᱟᱹᱭᱟ? ᱦᱮᱸ? ᱱᱚᱛᱮ ᱨᱮ ᱚᱱᱟ ᱵᱟᱹᱫᱽ ᱠᱚ ᱧᱮᱞ ᱤᱧ ᱦᱮᱡ ᱞᱮᱱᱟ ᱛᱚ᱾ ᱵᱟᱹᱫᱽ ᱧᱮᱞ ᱵᱟ? ᱦᱳᱭ᱾ ᱱᱚᱜᱼᱚᱭ ᱛᱟᱯᱮ ᱢᱤᱫᱴᱮᱡ ᱵᱟᱹᱫᱽ ᱵᱟ? ᱱᱚᱜᱼᱚᱭ ᱢᱤᱫᱴᱟᱝ᱾ ᱱᱚᱣᱟᱢ ᱧᱮᱞᱟᱜ ᱠᱟᱱᱟ ᱵᱟ? ᱦᱳᱭ᱾ ᱟᱨ ᱚᱱᱟ ᱢᱟ ᱛᱟᱦᱮᱸ, ᱚᱱᱟ ᱢᱟ ᱟᱛᱨᱟ ᱨᱮᱜᱮᱢ ᱫᱟᱹᱲ ᱵᱟᱹᱜᱤ ᱦᱚᱴᱚᱣᱟᱜ, ᱵᱟᱢ ᱞᱚᱥᱚᱫ᱾ ᱟᱛᱨᱟ ᱨᱮᱜᱮ ᱛᱟᱦᱮᱱ ᱟᱨ ᱦᱟᱱᱮ ᱢᱤᱫᱴᱟᱝ ᱛᱟᱯᱮ ᱵᱟ? ᱦᱳᱭ, ᱦᱟᱸᱰᱮ, ᱦᱟᱸᱰᱮ᱾ ᱟᱪᱪᱷᱟ, ᱟᱹᱰᱤ ᱱᱟᱯᱟᱭᱮᱱᱟ, ᱟᱹᱰᱤ ᱱᱟᱯᱟᱭᱮᱱᱟ᱾ ᱱᱟᱯᱟᱭᱮᱱᱟ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ? ᱦᱮᱸ? ᱪᱮᱫ? ᱵᱟᱹᱲᱤᱡ ᱵᱟᱢ ᱢᱚᱱᱮᱭᱟ? ᱵᱟᱝᱟ᱾ ᱦᱮᱸ? ᱵᱟᱝ᱾ ᱠᱟᱛᱷᱟ ᱫᱚ ᱦᱩᱭᱩᱜ ᱠᱟᱱᱟ, ᱟᱪᱪᱷᱟ, ᱟᱢ ᱱᱮᱛᱟᱨ ᱫᱷᱟᱹᱵᱤᱡ ᱪᱤᱠᱟᱹᱛᱮ ᱢᱮᱱᱟᱢᱟ? ᱪᱮᱫᱟᱜ ᱵᱟᱠᱚ ᱡᱟᱶᱟᱭᱮᱫ ᱢᱮ? ᱚᱠᱚᱭ ᱤᱧ? ᱦᱮᱸ? ᱤᱧ ᱵᱟᱵᱟ ᱫᱚᱢᱮ ᱨᱟᱹᱜᱤ ᱜᱮᱭᱟ ᱥᱮ᱾ ᱚᱱᱟ ᱠᱷᱟᱹᱛᱤᱨ? ᱦᱳᱭ᱾ ᱟᱨ ᱤᱧ ᱥᱮ ᱠᱤᱥᱟᱹᱬ ᱚᱲᱟᱜ ᱨᱮᱜᱮ ᱡᱟᱶᱟᱭ ᱥᱟᱱᱟᱧᱟ᱾ ᱚᱦᱚ, ᱠᱤᱥᱟᱹᱬ ᱚᱲᱟᱜ ᱨᱮ ᱡᱟᱶᱟᱭ ᱥᱟᱱᱟ ᱢᱮᱭᱟ ᱵᱟ? ᱦᱳᱭ᱾ ᱢᱮᱱᱠᱷᱟᱱ ᱠᱤᱥᱟᱹᱬ ᱡᱟᱶᱟᱭ ᱟᱹᱣᱨᱤᱢ ᱧᱟᱢ ᱠᱚᱣᱟ᱾ ᱵᱟᱹᱱᱩᱜ ᱠᱚᱣᱟ᱾ ᱴᱷᱤᱠ ᱠᱟᱛᱷᱟ᱾ ᱟᱢ ᱵᱟᱵᱟ ᱫᱚ ᱚᱠᱟ ᱞᱮᱠᱟᱱ ᱡᱟᱶᱟᱭ ᱛᱟᱭ ᱫᱚᱨᱠᱟᱨ ᱛᱮ? ᱤᱧ ᱵᱟᱵᱟ ᱵᱟ? ᱦᱳᱭ᱾ ᱤᱧ ᱵᱟᱵᱟ ᱦᱚᱸ ᱠᱤᱥᱟᱹᱬ ᱚᱲᱟᱜ ᱨᱮᱜᱮ ᱞᱟᱹᱭᱟᱭ᱾ ᱠᱤᱥᱟᱹᱬ ᱚᱲᱟᱜ ᱨᱮᱜᱮ ᱵᱟ? ᱦᱳᱭ᱾ ᱴᱷᱤᱠ ᱜᱮᱭᱟ, ᱛᱚᱵᱮ ᱟᱢᱟᱜ ᱴᱮᱱᱥᱚᱱ ᱪᱟᱵᱟᱭᱮᱱᱟ᱾ ᱤᱧᱟᱜ ᱴᱮᱱᱥᱚᱱ ᱪᱟᱵᱟᱭᱮᱱᱟ? ᱪᱮᱫ ᱨᱮᱭᱟᱜ? ᱡᱟᱶᱟᱭ ᱠᱚ ᱧᱟᱢᱮᱱᱟ᱾ ᱡᱟᱶᱟᱭ ᱠᱚ ᱧᱟᱢᱮᱱᱟ? ᱚᱠᱟᱨᱮ? ᱤᱧ? ᱤᱧ ᱫᱚ ᱚᱠᱟ ᱞᱮᱠᱟᱢ ᱢᱚᱱᱮᱧ ᱠᱟᱱ ᱛᱮ? ᱟᱢ ᱴᱷᱮᱱ? ᱦᱳᱭ᱾ ᱚᱠᱟ ᱞᱮᱠᱟᱢ ᱢᱚᱱᱮᱧ ᱠᱟᱱ? ᱚᱠᱟ ᱞᱮᱠᱟᱧ ᱢᱚᱱᱮ ᱢᱮᱭᱟ? ᱦᱮᱸ? ᱟᱯᱮ ᱯᱮ ᱠᱤᱥᱟᱹᱬ ᱜᱮᱭᱟ? ᱮ ᱵᱟᱯ ᱨᱮ, ᱯᱟᱣᱟᱨ ᱴᱤᱞᱟᱨ ᱢᱮᱱᱟᱜ ᱛᱟᱞᱮᱭᱟ᱾ ᱯᱟᱣᱟᱨ ᱴᱤᱞᱟᱨ ᱢᱮᱱᱟᱜᱼᱟ? ᱟᱨ ᱪᱮᱫ ᱠᱚ ᱢᱮᱱᱟᱜᱼᱟ? ᱨᱟᱹᱯᱩᱫ ᱴᱨᱟᱠᱴᱚᱨ ᱢᱮᱱᱟᱜ ᱛᱟᱞᱮᱭᱟ᱾ ᱴᱨᱟᱠᱴᱚᱨ ᱢᱮᱱᱟᱜᱼᱟ? ᱟᱨ ᱪᱮᱫ ᱢᱮᱱᱟᱜᱼᱟ? ᱵᱟᱹᱫᱽ ᱵᱟᱹᱭᱦᱟᱹᱲ ᱢᱮᱱᱟᱜ ᱛᱟᱞᱮᱭᱟ᱾ ᱵᱟᱹᱫᱽ ᱦᱚᱸ ᱢᱮᱱᱟᱜᱼᱟ? ᱛᱟᱵᱮ ᱯᱮ ᱠᱤᱥᱟᱹᱬ ᱜᱮᱭᱟ᱾ ᱠᱤᱥᱟᱹᱬ ᱜᱮᱭᱟᱞᱮ ᱢᱮᱱ ᱫᱚ᱾ ᱠᱷᱟᱹᱞᱤ ᱱᱚᱜᱼᱚᱭ ᱤᱧ ᱵᱟᱹᱫᱽ ᱨᱮ ᱠᱟᱹᱢᱤ ᱠᱷᱟᱹᱛᱤᱨ ᱱᱚᱝᱠᱟᱱᱟᱜ ᱤᱧ ᱦᱚᱨᱚᱜᱮᱜᱼᱟ ᱥᱮ, ᱵᱟᱠᱷᱟᱡ ᱫᱚ ᱤᱧᱟᱹᱜ ᱫᱚ ᱫᱚᱛᱚ ᱦᱤᱥᱟᱹᱵ ᱛᱮ ᱵᱟᱢ ᱧᱟᱢ ᱫᱟᱲᱮᱭᱟᱜᱼᱟ ᱩᱱᱟᱹᱜ ᱰᱷᱮᱨᱟ᱾ ᱯᱟᱱᱛᱮ ᱛᱮ, ᱯᱟᱱᱛᱮ ᱛᱮ ᱟᱢ ᱯᱟᱱᱛᱮ ᱵᱷᱟᱜᱟᱣ ᱜᱚᱫᱚᱜ ᱟᱢ, ᱧᱟᱢ ᱜᱮ ᱵᱟᱢ ᱧᱟᱢᱟ᱾ ᱵᱟᱝ ᱧᱟᱢᱚᱜᱼᱟ᱾ ᱩᱱᱟᱹᱜ ᱰᱷᱮᱨ ᱫᱚ᱾ ᱳᱦᱳ᱾ ᱟᱹᱲᱤᱥ ᱪᱟᱵᱟᱜ ᱟᱢ᱾ ᱛᱟᱦᱞᱮ ᱢᱟ ᱤᱧ ᱢᱟ ᱥᱟᱯᱷᱟ ᱥᱟᱯᱷᱟ ᱛᱮ ᱯᱩᱨᱟᱹᱧ ᱵᱮᱦᱟᱞ ᱪᱟᱵᱟᱜᱼᱟ᱾ ᱟᱹᱲᱤᱥ ᱪᱟᱵᱟᱜ ᱟᱢ ᱯᱩᱨᱟᱹ᱾ ᱟᱹᱰᱤ ᱠᱤᱥᱟᱹᱬ ᱦᱚᱲ ᱟᱞᱮ ᱫᱚ, ᱵᱩᱡᱷᱟᱹᱣ᱾ ᱡᱩᱫᱤᱢ ᱨᱮᱵᱮᱱ ᱠᱷᱟᱱ ᱫᱚ, ᱡᱟᱦᱟᱱᱟᱜ ᱠᱚ ᱵᱟᱢ ᱢᱚᱱᱮ ᱠᱷᱟᱱ ᱫᱚ, ᱤᱫᱤ ᱩᱛᱟᱹᱨ ᱢᱮ᱾ ᱤᱫᱤᱧᱟ? ᱪᱮᱫᱟᱜ ᱥᱮ ᱟᱢ ᱵᱟᱵᱟ ᱡᱩᱫᱤ ᱱᱚᱣᱟ ᱠᱟᱛᱷᱟᱭ ᱟᱸᱡᱚᱢᱟ, ᱩᱱᱤ ᱵᱟᱭ ᱨᱮᱵᱮᱱᱟ᱾ ᱵᱟᱭ ᱨᱮᱵᱮᱱᱟ᱾ ᱟᱨ ᱟᱢ ᱵᱟᱵᱟ ᱛᱮᱞᱤᱧ ᱢᱟ ᱮᱱᱟ ᱦᱤᱞᱳᱜ ᱞᱤᱧ ᱠᱷᱟᱹᱯᱟᱹᱨᱤᱭᱟ ᱠᱟᱱᱟ᱾ ᱮᱱ ᱦᱤᱞᱳᱜ ᱨᱮ ᱨᱟᱹᱜᱤ ᱠᱟᱣᱫᱤᱧᱟ᱾ ᱨᱟᱹᱜᱤ ᱠᱟᱣᱫᱤᱧᱟ᱾ ᱟᱫᱚ ᱱᱚᱜᱼᱚᱭ ᱱᱤᱭᱟᱹ ᱧᱮᱯᱮᱞ ᱨᱮᱜᱮ ᱡᱩᱫᱤᱢ ᱪᱟᱞᱟᱜ ᱠᱷᱟᱱ ᱫᱚ ᱯᱩᱨᱟᱹ ᱠᱤᱥᱟᱹᱬ ᱚᱲᱟᱜ ᱮᱢ ᱯᱟᱲᱟᱣᱱᱟ᱾ ᱟᱢ ᱵᱟᱵᱟ ᱦᱚᱸ ᱛᱟᱭᱚᱢ ᱛᱮᱫᱚ ᱦᱟᱸᱜ ᱮ ᱠᱩᱥᱤᱜ ᱜᱮᱭᱟ᱾ ᱟᱨ ᱡᱩᱫᱤ ᱦᱟᱸᱜ ᱛᱮᱦᱮᱧ ᱵᱟᱢ ᱪᱟᱞᱟᱜ ᱠᱷᱟᱱ ᱟᱫᱚ ᱨᱮᱸᱜᱮᱡ ᱨᱮᱜᱮ ᱯᱮ ᱛᱟᱦᱮᱸ ᱫᱚᱦᱚᱜᱼᱟ, ᱟᱫᱚ ᱪᱮᱫ? ᱵᱟᱝᱟ, ᱵᱟᱝᱟ, ᱦᱮᱸ? ᱪᱟᱞᱟᱜ ᱟᱹᱧ᱾ ᱪᱟᱞᱟᱣ ᱩᱛᱟᱹᱨᱚᱜᱼᱟ᱾ ᱦᱮᱸ? ᱪᱟᱞᱟᱜ ᱟᱹᱧ᱾ ᱛᱚᱵᱮ ᱫᱚ ᱫᱮᱞᱟ᱾ ᱪᱚᱞᱚ᱾ ᱫᱮᱞᱟ ᱛᱚᱵᱮ᱾ ᱦᱟᱯᱮ᱾ ᱮ ᱜᱚ, ᱮ ᱜᱚ, ᱪᱮᱫ ᱦᱟᱸᱜ ᱚᱱᱠᱟ ᱫᱚᱢ ᱞᱟᱜᱟ ᱟᱹᱜᱩᱧ ᱠᱟᱱ ᱫᱚ, ᱰᱟᱝᱨᱤ ᱞᱮᱠᱟ ᱢᱟᱥᱮ ᱞᱟᱹᱭ? ᱪᱮᱫ ᱤᱧ ᱞᱟᱜᱟ ᱟᱹᱜᱩᱭᱮᱫ ᱢᱮᱭᱟ? ᱦᱳᱭ᱾ ᱟᱪᱪᱷᱟ, ᱢᱟ ᱥᱮᱛᱟᱜ ᱯᱩᱭᱥᱟᱹ ᱤᱫᱤ ᱠᱟᱛᱮᱢ ᱪᱟᱞᱟᱣ ᱞᱮᱱ ᱫᱚ? ᱦᱮᱸ, ᱦᱮᱸ᱾ ᱥᱟᱨᱮᱢ ᱟᱹᱜᱩ ᱟᱠᱟᱫ? ᱥᱟᱨᱚ ᱟᱹᱜᱩ ᱠᱟᱛᱮᱫ ᱯᱚᱨᱮ ᱱᱚᱣᱟ ᱨᱮ ᱢᱮᱱᱟᱜᱼᱟ, ᱤᱧ ᱢᱟ ᱵᱟᱹᱫᱽ ᱤᱧ ᱥᱮᱱᱚᱜ ᱠᱟᱱᱟ ᱥᱟᱨᱚ ᱮᱨ᱾ ᱚᱠᱟᱛᱮ ᱟᱫᱚᱢ ᱯᱟᱸᱡᱟ ᱟᱹᱜᱩᱧ ᱠᱟᱱᱟ? ᱚᱠᱟᱛᱤᱧ ᱯᱟᱸᱡᱟ ᱟᱹᱜᱩᱭᱮᱫ ᱢᱮᱭᱟ? ᱦᱳᱭ᱾ ᱯᱟᱸᱡᱟ ᱤᱫᱤᱭᱮᱫ ᱢᱤᱭᱟᱹᱧ, ᱦᱮᱸ᱾ ᱚᱠᱟ ᱛᱟᱯᱮ ᱵᱟᱹᱫᱽ, ᱦᱮᱸ᱾ ᱟᱨ ᱛᱤᱱᱟᱹᱜ ᱥᱟᱨᱮᱢ ᱟᱹᱜᱩ ᱟᱠᱟᱫᱼᱟ, ᱦᱮᱸ᱾ ᱚᱠᱟᱨᱮᱢ ᱮᱨᱟ, ᱚᱠᱟ ᱵᱟᱹᱫᱽ ᱨᱮ, ᱚᱱᱟᱧ ᱧᱮᱞᱟ᱾ ᱡᱷᱚᱛᱚ ᱦᱤᱥᱟᱹᱵᱮᱢ ᱦᱟᱛᱟᱣᱟ? ᱡᱷᱚᱛᱚ ᱦᱤᱥᱟᱹᱵᱤᱧ ᱦᱟᱛᱟᱣᱟ᱾ ᱥᱟᱨᱚ ᱢᱮᱱᱟᱜᱼᱟ, ᱚᱱᱟ ᱦᱟᱸᱜ ᱤᱧ ᱮᱨᱟ, ᱮᱨ ᱛᱟᱭᱚᱢ ᱦᱤᱡᱩᱜ ᱢᱮ ᱧᱮᱧᱮᱞ᱾ ᱪᱮᱫᱟᱜ? ᱤᱧ ᱫᱚ ᱱᱤᱛᱚᱜ ᱜᱤᱧ ᱧᱮᱞᱟ᱾ ᱮᱨ ᱛᱟᱭᱚᱢ ᱫᱚ ᱵᱟᱢ ᱧᱮᱞ ᱧᱟᱢ ᱫᱚ ᱵᱟᱝ? ᱵᱟᱹᱧ ᱧᱮᱞ ᱧᱟᱢ ᱫᱟᱲᱮᱭᱟᱜᱼᱟ᱾ ᱚ ᱦᱚᱸ, ᱚᱱᱟ ᱫᱟᱜ ᱛᱮ ᱩᱱᱩᱢ ᱪᱟᱵᱟᱜᱼᱟ᱾ ᱟᱫᱚ, ᱪᱚᱞᱚ᱾ ᱦᱟᱯᱮ, ᱦᱟᱯᱮ, ᱟᱞᱚᱢ ᱯᱷᱟᱭᱟᱨᱚᱜᱼᱟ, ᱟᱞᱚᱢ ᱨᱟᱹᱜᱤᱜᱼᱟ᱾ ᱵᱟᱹᱧ ᱨᱟᱹᱜᱤᱜᱼᱟ᱾ ᱟᱞᱚᱢ ᱨᱟᱹᱜᱤᱜᱼᱟ, ᱤᱧᱤᱧ ᱥᱮᱱᱚᱜ ᱠᱟᱱᱟ᱾ ᱟᱢ ᱫᱚ ᱨᱩᱣᱟᱹᱲ ᱢᱮ, ᱛᱟᱭᱚᱢ ᱛᱮᱢ ᱦᱤᱡᱩᱜᱼᱟ᱾ ᱤᱧ ᱫᱚ ᱵᱟᱹᱧ ᱨᱩᱣᱟᱹᱲᱟ᱾ ᱪᱚᱞᱚ, ᱦᱮᱸ, ᱛᱚ᱾ ᱪᱚᱞᱚ᱾ ᱥᱮᱱᱚᱜ ᱠᱟᱹᱱᱟᱹᱧ, ᱥᱮᱱᱚᱜ᱾ ᱪᱚᱞᱚ ᱞᱚᱜᱚᱱ, ᱪᱚᱞᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱴᱟᱱ ᱠᱤᱨᱤ᱾ ᱪᱚᱞᱚ ᱞᱚᱜᱚᱱ᱾ ᱦᱮᱸ? ᱪᱚᱞᱚ, ᱛᱤᱸᱜᱩᱭ ᱫᱚ᱾ ᱚᱠᱟᱛᱮ? ᱚᱠᱟᱛᱮ? ᱱᱚᱰᱮᱢ ᱛᱤᱸᱜᱩᱭᱮᱱ ᱫᱚ? ᱟᱫᱚ ᱥᱮᱴᱮᱨᱮᱱᱟ, ᱵᱟᱹᱫᱽ ᱥᱮᱴᱮᱨᱮᱱᱟ᱾ ᱚ, ᱵᱟᱹᱫᱽ ᱥᱮᱴᱮᱨᱮᱱᱟ? ᱦᱳᱭ᱾ ᱚᱠᱟ, ᱱᱚᱣᱟ? ᱦᱳᱭ, ᱱᱚᱣᱟ ᱵᱟᱹᱫᱽ ᱜᱮ᱾ ᱚ ᱦᱚᱸ᱾ ᱫᱮ ᱛᱚᱵᱮ ᱮᱨ ᱢᱮ᱾ ᱦᱮᱸ? ᱮᱨ ᱢᱮ᱾ ᱮᱨᱟᱹᱧ? ᱦᱳᱭ᱾ ᱥᱟᱨᱚ ᱵᱟ? ᱦᱳᱭ᱾ ᱥᱟᱸᱜᱮ ᱥᱟᱝ? ᱦᱳᱭ᱾ ᱟᱫᱚ ᱪᱮᱫ ᱤᱧ ᱞᱟᱹᱭᱮᱫ ᱛᱟᱦᱮᱸᱫ, ᱦᱮᱸ? ᱮ ᱜᱚ, ᱟᱢ ᱫᱚ ᱵᱟᱠᱷᱟᱡ ᱨᱩᱣᱟᱹᱲ ᱢᱮ, ᱦᱮᱸ? ᱦᱮᱸ᱾ ᱟᱫᱚ ᱨᱩᱣᱟᱹᱲ ᱠᱚᱜ ᱠᱷᱟᱱ ᱤᱧᱤᱧ ᱮᱨ ᱦᱩᱭ ᱞᱮᱜᱮ, ᱟᱫᱚ ᱦᱮᱡ ᱠᱟᱛᱮᱫ ᱦᱟᱸᱜ ᱧᱮᱞ ᱤᱫᱤᱭ ᱢᱮ᱾ ᱦᱮᱡ ᱠᱟᱛᱮᱧ ᱧᱮᱞ ᱤᱫᱤᱭᱟ᱾ ᱟᱫᱚ ᱥᱟᱨᱚ ᱢᱟ ᱦᱟᱸᱜ ᱛᱟᱦᱮᱸ ᱠᱚᱜ ᱜᱮᱭᱟ, ᱧᱮᱞᱚᱜ ᱜᱮᱭᱟ, ᱟᱫᱚ ᱦᱟᱸᱜ ᱧᱮᱞ ᱤᱫᱤᱭ ᱢᱮ, ᱥᱟᱹᱨᱤᱜᱮ 1000 ᱴᱟᱠᱟ ᱨᱮᱱᱟᱜ ᱤᱧ ᱟᱹᱜᱩ ᱞᱮᱜᱼᱟ ᱥᱮ ᱵᱟᱝᱟ? ᱩᱱᱟᱹᱜ ᱮᱲᱮ ᱠᱟᱛᱷᱟ ᱟᱞᱚᱢ ᱞᱟᱹᱭᱟ᱾ ᱮᱲᱮ ᱠᱟᱛᱷᱟ? ᱟᱪᱪᱷᱟ, ᱦᱮᱸ᱾ ᱱᱤᱭᱟᱹ ᱵᱟᱹᱫᱽ ᱥᱮ ᱱᱤᱭᱟᱹ ᱵᱟᱹᱫᱽ? ᱚᱠᱟ ᱵᱟᱹᱫᱽ ᱨᱮᱢ ᱮᱨᱟ? ᱱᱚᱣᱟ ᱵᱟᱹᱫᱽ ᱨᱮ ᱯᱩᱭᱞᱩ ᱫᱚᱧ ᱮᱨᱟ᱾ ᱱᱚᱣᱟ ᱵᱟᱹᱫᱽ ᱨᱮ? ᱱᱚᱜᱼᱚᱭ ᱱᱚᱝᱠᱟ ᱛᱮᱫᱚ ᱡᱷᱚᱛᱚ ᱟᱵᱚᱣᱟᱜ ᱵᱟᱹᱫᱽ, ᱱᱚᱜᱼᱚᱭ ᱱᱚᱝᱠᱟ᱾ ᱱᱚᱝᱠᱟ ᱛᱮ ᱡᱟᱦᱟᱸ ᱧᱮᱞᱚᱜ ᱠᱟᱱᱟ ᱡᱷᱚᱛᱚ? ᱡᱷᱚᱛᱚ ᱟᱵᱚᱣᱟᱜ᱾ ᱟᱪᱪᱷᱟ, 1000 ᱴᱟᱠᱟ ᱨᱮᱱᱟᱜ ᱡᱷᱚᱛᱚ ᱥᱟᱨᱮᱢ ᱟᱹᱜᱩ ᱪᱟᱵᱟ? ᱡᱷᱚᱛᱚᱧ ᱟᱹᱜᱩ ᱠᱟᱜᱼᱟ, ᱢᱤᱫ ᱜᱟᱢᱞᱟ ᱦᱩᱭ ᱟᱠᱟᱱᱟ, ᱟᱫᱚ ᱜᱚᱴᱟ ᱦᱟᱸᱜ ᱤᱧ ᱮᱨᱟ, ᱵᱩᱡᱷᱟᱹᱣ? ᱟᱫᱚ 2 ᱜᱷᱚᱱᱴᱟ ᱜᱟᱱ ᱞᱟᱜᱟᱜᱼᱟ, ᱟᱢ ᱫᱚ ᱨᱩᱣᱟᱹᱲ ᱡᱚᱝᱟᱜ ᱢᱮ ᱫᱩ᱾ ᱤᱧ ᱫᱚ ᱵᱟᱹᱧ ᱨᱩᱣᱟᱹᱲᱟ᱾ ᱦᱮᱸ? ᱤᱧ ᱫᱚ ᱥᱟᱨᱚ ᱮᱨᱤᱧ ᱧᱮᱞ ᱢᱮᱭᱟ, ᱚᱠᱟ ᱵᱟᱹᱫᱽ ᱨᱮᱢ ᱮᱨᱮᱜᱼᱟ, ᱛᱤᱱᱟᱹᱜ ᱰᱷᱮᱨ ᱵᱟᱹᱫᱽ ᱨᱮᱢ ᱮᱨᱮᱜᱼᱟ, ᱚᱠᱟ ᱨᱮ ᱛᱤᱱᱟᱹᱜ ᱥᱟᱨᱚᱭ ᱡᱚᱢᱮᱜᱼᱟ᱾ ᱧᱮᱞᱤᱧ ᱜᱮᱭᱟᱢ ᱯᱩᱨᱟᱹ᱾ ᱦᱳᱭ᱾ ᱵᱟᱝᱟ, ᱨᱩᱣᱟᱹᱲ ᱢᱮ ᱫᱩ᱾ ᱵᱟᱝᱟ, ᱵᱟᱝᱟ, ᱫᱮ, ᱟᱬᱜᱚᱱ ᱢᱮ᱾ ᱵᱟᱝᱟ, ᱱᱤᱛ ᱫᱚ ᱵᱟᱹᱧ ᱟᱬᱜᱚᱭᱟ᱾ ᱟᱫᱚ? ᱱᱤᱛ ᱫᱚ ᱵᱟᱹᱧ ᱟᱬᱜᱚᱭᱟ, ᱪᱮᱫᱟᱜ? ᱦᱟᱯᱮ, ᱟᱹᱣᱨᱤᱧ ᱞᱟᱸᱜᱟᱜᱼᱟ᱾ ᱱᱤᱛ ᱟᱹᱣᱨᱤᱧ ᱞᱟᱸᱜᱟᱜᱼᱟ᱾ ᱟᱹᱣᱨᱤᱧ ᱞᱟᱸᱜᱟᱜᱼᱟ᱾ ᱞᱟᱸᱜᱟ ᱪᱟᱵᱟᱭᱮᱱᱟ, 1000 ᱴᱟᱠᱟ᱾ ᱵᱟᱝ, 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 ᱟᱬᱜᱚ, ᱟᱬᱜᱚ, ᱟᱬᱜᱚ᱾ ᱮᱱᱟ᱾ ᱦᱮᱸ? ᱟᱢ ᱯᱟᱨᱟ ᱥᱟᱨᱚ ᱠᱤᱨᱤᱧ 1000 ᱴᱟᱠᱟᱢ ᱤᱫᱤ ᱞᱮᱜᱼᱟ? ᱦᱳᱭ, ᱟᱫᱚ ᱪᱤᱠᱟᱹᱧ ᱛᱮ? ᱥᱟᱨᱚ ᱩᱠᱩᱨᱭᱟ? ᱦᱮᱸ? ᱥᱟᱨᱚ ᱩᱠᱩᱨᱭᱟ? ᱥᱟᱨᱚ ᱵᱟ? ᱦᱳᱭ᱾ ᱥᱟᱨᱚ᱾ ᱥᱟᱹᱨᱤᱜᱮ ᱥᱟᱨᱚ ᱫᱚ ᱚᱠᱟᱭᱮᱱᱟ? ᱚᱦᱚ, ᱥᱤᱛᱩᱝ ᱨᱮᱞᱟᱝ ᱛᱟᱲᱟᱢ ᱟᱹᱜᱩ ᱠᱮᱜᱼᱟ ᱥᱮ? ᱚᱱᱟ ᱫᱚ ᱢᱮᱴᱟᱣ ᱪᱟᱵᱟᱭᱮᱱᱟ᱾ ᱢᱮᱴᱟᱣ ᱪᱟᱵᱟᱭᱮᱱᱟ? ᱥᱟᱨᱚ ᱩᱠᱩᱨᱭᱟ? ᱥᱟᱨᱚ ᱩᱠᱩᱨᱭᱟ? ᱞᱟᱹᱭ ᱢᱮ, ᱥᱟᱨᱚ ᱩᱠᱩᱨᱭᱟ? ᱥᱟᱨᱚ ᱩᱠᱩᱨᱭᱟ? ᱥᱟᱨᱚ ᱢᱟ ᱦᱟᱯᱮ, ᱦᱟᱯᱮ᱾ ᱟᱢ 1000 ᱴᱟᱠᱟᱢ ᱤᱫᱤ ᱞᱮᱫ ᱫᱚ? ᱦᱳᱭ᱾ ᱚᱠᱟ ᱠᱮᱜᱼᱟᱢ? ᱥᱟᱨᱚ, ᱞᱟᱹᱭ ᱟᱹᱧ, ᱞᱟᱹᱭ ᱟᱹᱧ᱾ ᱞᱟᱹᱭ ᱟᱢ᱾ ᱦᱳᱭ᱾ ᱚᱠᱟ ᱠᱮᱜᱼᱟᱢ? ᱥᱟᱨᱚ ᱠᱤᱨᱤᱧ ᱞᱮᱜᱼᱟᱹᱧ᱾ ᱠᱤᱨᱤᱧ ᱞᱮᱜᱼᱟᱹᱧ, ᱤᱱᱟᱹ ᱛᱟᱭᱚᱢ ᱵᱟᱹᱧ ᱩᱭᱦᱟᱹᱨᱮᱜᱼᱟ ᱚᱠᱟᱭᱮᱱᱟ᱾ ᱤᱱᱟᱹ ᱛᱟᱭᱚᱢ ᱵᱟᱢ ᱩᱭᱦᱟᱹᱨᱟ ᱚᱠᱟᱭᱮᱱᱟ? ᱦᱳᱭ᱾ ᱥᱮ ᱦᱟᱺᱰᱤ ᱯᱟᱹᱣᱨᱟᱹᱢ ᱧᱩ ᱠᱟᱜᱼᱟ? ᱵᱟᱝ᱾ ᱦᱟᱺᱰᱤ ᱯᱟᱹᱣᱨᱟᱹ ᱵᱟᱢ ᱧᱩ ᱠᱟᱜ ᱛᱟᱦᱮᱱᱟ ᱯᱩᱭᱥᱟᱹ ᱛᱮ? ᱟᱢ ᱫᱚ ᱚᱠᱟ ᱞᱮᱠᱟᱱ ᱦᱚᱲ ᱠᱟᱱᱟᱢ ᱢᱟᱥᱮ ᱞᱟᱹᱭ ᱢᱮ? ᱪᱮᱫ ᱞᱮᱠᱟᱱ ᱦᱚᱲ ᱠᱟᱹᱱᱟᱹᱧ? ᱦᱚᱲ ᱞᱮᱠᱟᱱ ᱦᱚᱲ᱾ ᱦᱚᱲ ᱞᱮᱠᱟᱱ ᱦᱚᱲ ᱠᱟᱱᱟᱢ? ᱦᱮᱸ᱾ ᱟᱢ ᱧᱮᱞ ᱢᱮᱥᱮ, ᱩᱱ ᱡᱚᱠᱷᱚᱱ ᱠᱷᱟᱱ ᱛᱤᱱᱟᱹᱜ ᱢᱟᱨᱟᱝ ᱢᱟᱨᱟᱝ ᱠᱟᱛᱷᱟᱢ ᱞᱟᱹᱭ ᱠᱮᱜᱼᱟ᱾ ᱦᱮᱸ᱾ ᱟᱞᱮᱭᱟᱜ ᱥᱮ ᱴᱨᱟᱠᱴᱚᱨ ᱢᱮᱱᱟᱜ ᱛᱟᱞᱮᱭᱟ, ᱟᱪᱪᱷᱟ᱾ ᱟᱞᱮᱭᱟᱜ ᱥᱮ ᱯᱟᱣᱟᱨ ᱴᱤᱞᱟᱨ ᱢᱮᱱᱟᱜ ᱛᱟᱞᱮᱭᱟ᱾ ᱟᱪᱪᱷᱟ᱾ ᱟᱢ ᱫᱚ ᱩᱱᱟᱹᱜ ᱮᱲᱮ ᱠᱟᱛᱷᱟᱢ ᱨᱚᱲᱟ᱾ ᱪᱮᱫ ᱮᱲᱮ ᱠᱟᱛᱷᱟᱧ ᱞᱟᱹᱭ ᱠᱮᱜᱼᱟ ᱢᱟᱥᱮ? ᱪᱮᱫ ᱮᱲᱮ ᱠᱟᱛᱷᱟ ᱢᱟᱱᱮ? ᱟᱢ ᱪᱮᱫ ᱮᱢ ᱞᱟᱹᱭ ᱞᱮᱜᱼᱟ ᱢᱟᱥᱮ? ᱟᱞᱮᱭᱟᱜ ᱥᱮ ᱢᱤᱫᱴᱟᱝ ᱴᱨᱟᱠᱴᱚᱨ ᱢᱮᱱᱟᱜ ᱛᱟᱞᱮᱭᱟ᱾ ᱦᱚᱸ, ᱴᱨᱟᱠᱴᱚᱨ ᱢᱟ ᱛᱟᱦᱮᱸ ᱠᱟᱱᱟ, ᱚᱱᱮᱧ ᱪᱟᱹᱞᱩᱭᱮᱫ ᱛᱟᱦᱮᱸᱫ᱾ ᱚ ᱦᱚ᱾ ᱟᱨᱮᱢ ᱞᱟᱹᱭᱟ ᱪᱮᱫ? ᱟᱞᱮᱭᱟᱜ ᱥᱮ ᱯᱷᱚᱠ ᱯᱷᱚᱠ ᱯᱟᱣᱟᱨ ᱴᱤᱞᱟᱨ ᱢᱮᱱᱟᱜ ᱛᱟᱞᱮᱭᱟ᱾ ᱯᱟᱣᱟᱨ ᱴᱤᱞᱟᱨ ᱦᱚᱸᱧ ᱪᱟᱹᱞᱩᱭᱮᱫ ᱛᱟᱦᱮᱸᱫ᱾ ᱟᱞᱮ ᱫᱚ ᱫᱚᱢᱮ ᱞᱮ ᱠᱤᱥᱟᱹᱬᱟ᱾ ᱟᱫᱚ ᱫᱚᱢᱮ ᱞᱮ ᱠᱤᱥᱟᱹᱬᱟ᱾ ᱟᱫᱚ ᱟᱞᱮ ᱫᱚᱢᱮ ᱵᱟᱹᱫᱽ ᱢᱮᱱᱟᱜ ᱛᱟᱞᱮᱭᱟ᱾ ᱟᱫᱚ ᱧᱮᱞ ᱢᱮ, ᱦᱮᱸ, ᱠᱤᱥᱟᱹᱬ ᱚᱲᱟᱜ ᱨᱤᱧ ᱠᱟᱹᱢᱤᱭᱮᱫ ᱛᱟᱦᱮᱸᱫ᱾ ᱯᱟᱣᱟᱨ ᱴᱤᱞᱟᱨᱤᱧ ᱪᱟᱹᱞᱩᱭᱮᱫ ᱛᱟᱦᱮᱸᱫ, ᱴᱨᱟᱠᱴᱚᱨ ᱦᱚᱸᱧ ᱪᱟᱹᱞᱩᱭᱮᱫ ᱛᱟᱦᱮᱸᱫ᱾ ᱫᱚᱢᱮ ᱰᱷᱮᱨ ᱵᱟᱹᱫᱽ ᱤᱧ ᱪᱟᱥᱮᱫ ᱛᱟᱦᱮᱸᱫ᱾ ᱟᱫᱚ ᱠᱤᱥᱟᱹᱬ ᱚᱲᱟᱜ ᱨᱤᱧ ᱛᱟᱦᱮᱸ ᱠᱟᱱᱟ ᱥᱮ, ᱚᱱᱟ ᱠᱷᱟᱹᱛᱤᱨ᱾ ᱟᱫᱚ ᱟᱯᱱᱟᱨᱟᱜ ᱢᱟ ᱪᱮᱫ ᱦᱚᱸ ᱵᱟᱹᱱᱩᱜᱼᱟ᱾ ᱟᱫᱚ ᱚᱱᱟᱛᱮ? ᱚᱱᱟ ᱢᱟ ᱵᱟᱢ ᱞᱟᱹᱭ ᱠᱟᱜᱼᱟ ᱦᱤᱡᱩᱜ ᱦᱤᱞᱳᱜ ᱢᱟ, ᱟᱯᱮᱭᱟᱜ ᱥᱮ ᱮᱴᱟᱜ ᱦᱚᱲᱟᱜ ᱮᱢ ᱞᱟᱹᱭᱮᱜᱼᱟ᱾ ᱟᱢ ᱢᱟᱢ ᱢᱮᱱ ᱠᱮᱫᱟ ᱟᱯᱮᱭᱟᱜ ᱜᱮ᱾ ᱦᱳᱭ, ᱟᱞᱮᱭᱟᱜ ᱜᱮ᱾ ᱟᱫᱚ ᱠᱤᱥᱟᱹᱬ ᱚᱲᱟᱜ ᱨᱤᱧ ᱛᱟᱦᱮᱸ ᱠᱟᱱᱟ ᱩᱱ ᱡᱚᱠᱷᱚᱱ ᱢᱟ, ᱤᱧ ᱦᱚᱸ ᱠᱤᱥᱟᱹᱬ ᱜᱤᱧ ᱵᱷᱟᱹᱵᱤᱜ ᱠᱟᱱ ᱛᱟᱦᱮᱸᱫ᱾ ᱠᱤᱥᱟᱹᱬ ᱚᱲᱟᱜ ᱨᱮᱜᱮ ᱫᱟᱠᱟ ᱠᱚᱧ ᱡᱚᱢᱮᱫ ᱛᱟᱦᱮᱸᱫ᱾ ᱟᱫᱚ ᱱᱤᱛ ᱜᱮᱥᱮ ᱵᱟᱹᱱᱩᱜ ᱛᱮᱢ ᱮᱫᱽᱨᱚᱜ ᱠᱟᱱᱟ, ᱵᱟᱠᱷᱟᱡ ᱢᱟ ᱢᱟᱲᱟᱝ ᱢᱟ ᱴᱷᱤᱠ ᱜᱮᱢ ᱵᱩᱡᱷᱟᱹᱣᱮᱫ ᱛᱟᱦᱮᱸᱫ᱾ ᱢᱟᱲᱟᱝ ᱫᱚ ᱴᱷᱤᱠ ᱜᱤᱧ ᱵᱩᱡᱷᱟᱹᱣᱮᱫ ᱛᱟᱦᱮᱸᱫ᱾ ᱦᱳᱭ᱾ ᱟᱨ ᱱᱤᱛᱚᱜ ᱵᱟᱹᱱᱩᱜ ᱟᱱ ᱛᱟᱯᱮᱭᱟ? ᱦᱳᱭ᱾ ᱦᱳᱭ᱾ ᱟᱢ ᱦᱚᱸ ᱫᱚᱢᱮ ᱠᱩᱥᱤᱢ ᱵᱩᱡᱷᱟᱹᱣᱮᱫᱼᱟ, ᱤᱧᱮᱢ ᱟᱹᱜᱩ ᱟᱠᱟᱫᱤᱧᱟ ᱥᱮ? ᱦᱮᱸ, ᱟᱫᱚ ᱛᱟᱦᱮᱸ ᱠᱚᱜ ᱢᱮ, ᱟᱞᱚᱢ ᱟᱹᱲᱤᱥᱚᱜᱼᱟ᱾ ᱤᱧ ᱫᱚ ᱵᱟᱹᱧ ᱛᱟᱦᱮᱱᱟ᱾ ᱦᱮᱸ? ᱵᱟᱹᱧ ᱛᱟᱦᱮᱱᱟ ᱤᱧ ᱫᱚ᱾ ᱩᱴᱷᱟᱹᱜ ᱟᱢ? ᱪᱮᱫ ᱩᱴᱷᱟᱹᱜ ᱟᱹᱧ? ᱵᱟᱝ, ᱦᱮᱸ, ᱛᱟᱦᱮᱸ ᱠᱚᱜ ᱢᱮ᱾ ᱩᱴᱷᱟᱹᱜ ᱟᱹᱧ᱾ ᱛᱟᱦᱮᱸ ᱠᱚᱜ ᱢᱮ᱾ ᱵᱟᱹᱧ ᱛᱟᱦᱮᱱᱟ᱾ ᱦᱮᱸ? ᱵᱟᱹᱧ ᱛᱟᱦᱮᱱᱟ᱾ ᱟᱨ ᱩᱱ ᱡᱚᱠᱷᱚᱱ ᱢᱟ ᱫᱚᱢᱮᱢ ᱥᱮᱨᱮᱧ ᱜᱚᱫᱮᱜᱼᱟ, ᱯᱷᱩᱠ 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 ᱯᱟᱣᱟᱨ ᱴᱤᱞᱟᱨ, ᱤᱧ ᱫᱚᱧ ᱪᱟᱹᱞᱩᱭᱟ᱾ ᱱᱤᱛ ᱦᱚᱸᱧ ᱵᱟᱰᱟᱭ ᱜᱮᱭᱟ᱾ ᱟᱞᱮ ᱟᱯᱮ ᱫᱩᱞᱠᱤ ᱵᱟᱹᱦᱩ ᱨᱮ, ᱟᱯᱮ ᱫᱩᱞᱠᱤ ᱵᱟᱹᱦᱩ ᱨᱮ᱾ ᱦᱟᱯᱮ, ᱦᱟᱯᱮ, ᱦᱟᱯᱮ᱾ ᱚᱫᱷᱟ ᱚᱫᱷᱟ ᱫᱚ ᱵᱟᱝ᱾ ᱚᱫᱷᱟ ᱚᱫᱷᱟ ᱫᱚ ᱵᱟᱝ, ᱦᱳᱭ᱾ ᱦᱮᱸ᱾ ᱚᱱᱟ ᱥᱮᱨᱮᱧ ᱢᱮᱱ ᱠᱟᱛᱮ ᱜᱮ ᱠᱩᱲᱤ ᱯᱚᱴᱟᱣ ᱠᱚᱢ, ᱦᱮᱸ ᱪᱮ? ᱫᱚᱢᱮ ᱯᱚᱴᱟᱣ ᱠᱚᱢ᱾ ᱚᱱᱮᱧ ᱯᱚᱴᱟᱣ ᱞᱮᱫ ᱢᱮ᱾ ᱚᱱᱟ ᱛᱮᱜᱮ ᱛᱚ, ᱚᱱᱟ ᱛᱮᱜᱮ ᱛᱚ ᱱᱤᱛᱚᱜ ᱢᱟ ᱚᱱᱟᱢ ᱡᱚᱢᱮᱫ᱾ ᱠᱟᱛᱷᱟ ᱵᱩᱡᱷᱟᱹᱣ ᱢᱮ ᱟᱨ ᱨᱟᱦᱟ ᱯᱟᱸᱡᱟᱭ ᱢᱮ᱾ ᱦᱳᱭ᱾ ᱨᱟᱦᱟᱧ ᱯᱟᱸᱡᱟᱭᱟ᱾ ᱦᱳᱭ᱾ ᱠᱟᱛᱷᱟᱧ ᱵᱩᱡᱷᱟᱹᱣᱟ᱾ ᱦᱳᱭ᱾ ᱟᱢᱟᱜ ᱠᱟᱛᱷᱟ᱾ ᱦᱳᱭ᱾ ᱪᱷᱤ, ᱪᱷᱤ᱾ ᱧᱮᱞᱟᱢ, ᱧᱮᱞᱟᱢ ᱥᱮ ᱨᱟᱹᱜᱤ ᱦᱚᱪᱚᱧ ᱠᱟᱱᱟᱢ ᱦᱟᱸᱜ᱾ ᱨᱟᱹᱜᱤ ᱦᱚᱪᱚᱧ ᱠᱟᱱᱟᱢ᱾ ᱟᱞᱚᱢ ᱨᱟᱹᱜᱤᱜᱼᱟ᱾ ᱵᱟᱹᱧ ᱨᱟᱹᱜᱤᱜᱼᱟ᱾ ᱢᱮᱛᱟᱢ ᱠᱟᱱᱟ, ᱟᱢ ᱫᱚ ᱱᱚᱰᱮ ᱜᱮ ᱛᱟᱦᱮᱸ ᱠᱚᱜ ᱢᱮ᱾ ᱟᱨ ᱚᱱᱠᱟ ᱥᱮᱨᱮᱧ ᱵᱟᱲᱟᱭ ᱢᱮ, ᱟᱢᱟᱜ ᱯᱟᱣᱟᱨ ᱴᱤᱞᱟᱨ ᱪᱟᱹᱞᱩᱭ ᱢᱮ ᱟᱨ ᱠᱩᱲᱤ ᱯᱚᱴᱟᱣ ᱠᱚᱢ᱾ ᱢᱟ, ᱤᱧ ᱫᱚᱧ ᱪᱟᱞᱟᱣᱮᱱᱟ᱾ ᱮ ᱜᱚ, ᱮ ᱜᱚ, ᱮ ᱜᱚ᱾ ᱦᱮᱸ, ᱤᱧ ᱟᱞᱚᱢ ᱦᱚᱴᱚᱜᱟ᱾ Oh no! ᱮ, ᱩᱴᱷᱟᱹᱣ ᱩᱛᱟᱹᱨᱮᱱ ᱫᱚᱭ, ᱥᱤᱫᱷᱟᱹ ᱦᱮᱡ ᱮ ᱧᱤᱨ ᱵᱟᱹᱜᱤᱭᱟᱹᱧᱟᱭ, ᱫᱟᱠᱟ ᱩᱛᱩ ᱚᱠᱚᱭ ᱪᱚᱸᱫᱟᱭᱟᱹᱧᱟᱭ? ᱵᱟᱝ, ᱦᱟᱯᱮ, ᱦᱟᱯᱮ, ᱯᱟᱸᱡᱟ ᱦᱩᱭᱟᱹᱧᱟ, ᱡᱟᱦᱟᱸ ᱞᱮᱠᱟ ᱨᱮᱜᱮ ᱦᱚᱦᱚ ᱟᱴᱠᱟᱣ ᱦᱩᱭᱟᱹᱧᱟ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ᱾